ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱦᱮᱡ ᱦᱩᱭ ᱠᱟᱱᱟ ᱩᱛᱛᱚᱨ ᱫᱤᱱᱟᱡᱽᱯᱩᱨ ᱨᱮᱱᱟᱜ ᱠᱟᱞᱤᱭᱟᱜᱚᱸᱡᱽ ᱵᱞᱚᱠ ᱨᱮᱱᱟᱜ ᱢᱤᱫ ᱱᱟᱜᱟᱢ ᱯᱟᱸᱡᱟ᱾ ᱛᱮᱦᱮᱧ ᱡᱟᱦᱟᱸᱭᱟᱜ ᱜᱚᱲᱚ ᱥᱚᱯᱚᱦᱚᱫ ᱛᱮ ᱱᱚᱰᱮᱧ ᱦᱮᱡ ᱥᱮᱴᱮᱨ ᱟᱠᱟᱱᱟ, ᱫᱤᱞᱤᱯ ᱠᱤᱥᱠᱩ, ᱟᱨ ᱩᱱᱤᱭᱟᱜ ᱜᱚᱲᱚ ᱥᱚᱯᱚᱦᱚᱫ ᱢᱮᱱᱟᱜ ᱤᱭᱟᱹ ᱛᱮᱜᱮ ᱛᱮᱦᱮᱧ ᱱᱚᱰᱮᱱᱟᱜ ᱡᱟᱦᱟᱸ ᱱᱟᱜᱟᱢ, ᱚᱱᱟ ᱠᱚᱧ ᱩᱫᱩᱜ ᱥᱮ ᱵᱟᱲᱟᱭ ᱦᱚᱪᱚ ᱫᱟᱲᱮᱭᱟᱵᱚᱱ ᱠᱟᱱᱟ᱾ ᱟᱨ ᱩᱱᱤ ᱥᱟᱶ ᱥᱚᱸᱜᱮ ᱛᱮ ᱜᱚᱲᱚ ᱨᱮ ᱢᱮᱱᱟᱭᱟ ᱦᱚᱯᱚᱱ ᱢᱩᱨᱢᱩ᱾ ᱮᱸᱰᱮᱠᱷᱟᱱ ᱱᱚᱰᱮᱱᱟᱜ ᱪᱮᱫ ᱠᱟᱱᱟ ᱱᱟᱜᱟᱢ, ᱚᱱᱟᱜᱮ ᱫᱮᱞᱟ ᱵᱚᱱ ᱟᱸᱡᱚᱢ ᱞᱮᱜᱮ᱾ ᱡᱚᱦᱟᱨ, ᱥᱟᱱᱟᱢ ᱠᱚᱜᱮ ᱦᱮᱲᱮᱢ ᱟᱲᱟᱝ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ ᱛᱟᱦᱮᱱ ᱠᱟᱱᱟ᱾ ᱛᱮᱦᱮᱧ ᱟᱵᱚ ᱵᱚᱱ ᱥᱮᱴᱮᱨ ᱠᱟᱱᱟ ᱩᱛᱛᱚᱨ ᱫᱤᱱᱟᱡᱽᱯᱩᱨ ᱡᱮᱞᱟ ᱨᱮᱭᱟᱜ ᱠᱟᱞᱤᱭᱟᱜᱚᱸᱡᱽ ᱵᱞᱚᱠ, ᱚᱱᱚᱱᱛᱚᱯᱩᱨ ᱜᱨᱟᱢ ᱯᱚᱧᱪᱟᱭᱮᱛ ᱠᱟᱱᱟ ᱱᱚᱣᱟ ᱫᱚ᱾ ᱟᱫᱚ ᱟᱵᱚ ᱵᱚᱱ ᱵᱟᱰᱟᱭᱟ 1959 ᱠᱚᱛᱮ ᱡᱟᱦᱟᱸ ᱠᱷᱟᱫᱽᱫᱚ ᱟᱱᱫᱳᱞᱚᱱ, ᱢᱟᱱᱮ ᱡᱚᱢ ᱞᱟᱹᱜᱤᱫ ᱞᱟᱹᱲᱦᱟᱹᱭ ᱡᱟᱦᱟᱸ ᱦᱩᱭ ᱞᱮᱱᱟ, ᱟᱫᱚ ᱚᱱᱠᱟ ᱜᱮ ᱮᱴᱟᱜ ᱮᱴᱟᱜ ᱞᱟᱹᱲᱦᱟᱹᱭ ᱥᱟᱶᱛᱮ ᱡᱮᱵᱷᱟᱵᱮ ᱟᱵᱚ ᱟᱹᱫᱤᱵᱟᱹᱥᱤ ᱠᱚᱣᱟᱜ, ᱥᱟᱱᱛᱟᱞ ᱠᱚᱣᱟᱜ ᱡᱟᱦᱟᱸ ᱮᱱᱮᱢ ᱛᱟᱦᱮᱸ ᱠᱟᱱᱟ, ᱚᱱᱠᱟ ᱜᱮ ᱱᱚᱣᱟ ᱠᱷᱟᱫᱽᱫᱚ ᱟᱱᱫᱳᱞᱚᱱ ᱨᱮᱦᱚᱸ ᱟᱵᱚᱨᱮᱱ ᱡᱚᱯᱲᱟᱣ ᱠᱚ ᱛᱟᱦᱮᱸ ᱠᱟᱱᱟ᱾ ᱢᱮᱱᱠᱷᱟᱱ ᱩᱱᱠᱩᱣᱟᱜ ᱱᱟᱜᱟᱢ ᱠᱚᱫᱚ ᱛᱮᱦᱮᱧ ᱩᱱᱟᱹᱜ ᱯᱩᱥᱴᱟᱹ ᱯᱩᱥᱴᱤ ᱱᱟᱜᱟᱢ ᱥᱟᱛᱟᱢ ᱨᱮ ᱵᱟᱝᱵᱚᱱ ᱧᱮᱞ ᱧᱟᱢᱮᱫ ᱠᱟᱱᱟ᱾ ᱟᱫᱚ ᱚᱱᱠᱟᱱ ᱢᱤᱫᱴᱮᱱ ᱡᱟᱭᱜᱟ ᱨᱮᱜᱮ ᱱᱚᱰᱮ ᱥᱮᱴᱮᱨ ᱦᱩᱭ ᱠᱟᱱᱟ᱾ ᱛᱮᱦᱮᱧ ᱟᱵᱚ ᱚᱱᱟ ᱵᱟᱰᱟᱭ ᱨᱮᱭᱟᱜ ᱵᱚᱱ ᱪᱮᱥᱴᱟᱭᱟ᱾ ᱚᱱᱟ ᱞᱮᱠᱟᱛᱮ ᱱᱚᱰᱮ ᱡᱟᱦᱟᱸ ᱡᱟᱭᱜᱟ ᱨᱮ ᱱᱤᱛᱚᱜ ᱛᱤᱸᱜᱩ ᱢᱮᱱᱟᱜ ᱵᱚᱱᱟ, ᱡᱟᱦᱟᱸ ᱱᱚᱣᱟ ᱫᱚ ᱦᱩᱭᱩᱜ ᱠᱟᱱᱟ ᱚᱱᱚᱱᱛᱚᱯᱩᱨ ᱚᱧᱪᱚᱞ ᱠᱟᱱᱟ᱾ ᱟᱨ ᱱᱚᱣᱟ ᱟᱛᱳ ᱫᱚᱠᱚ ᱢᱮᱛᱟᱜ ᱠᱟᱱᱟ, ᱪᱮᱫ ᱠᱚ ᱢᱮᱛᱟᱜ ᱠᱟᱱᱟ? ᱵᱟᱛᱟᱥᱚᱱ, ᱠᱟᱞᱤᱭᱟᱜᱚᱸᱡᱽ ᱵᱞᱚᱠ ᱨᱮ ᱯᱟᱲᱟᱜ ᱠᱟᱱᱟ ᱱᱚᱣᱟ ᱫᱚ, ᱵᱟᱛᱟᱥᱚᱱ ᱟᱛᱳ᱾ ᱟᱨ ᱱᱚᱰᱮ ᱠᱚᱭ ᱯᱩᱠᱷᱨᱤ, ᱱᱚᱰᱮ ᱢᱤᱫᱴᱮᱱ ᱯᱩᱠᱷᱨᱤ ᱢᱮᱱᱟᱜᱼᱟ, ᱡᱟᱦᱟᱸ ᱴᱷᱮᱱ ᱫᱚ ᱢᱤᱫ ᱢᱟᱨᱟᱝ ᱜᱷᱚᱴᱚᱱᱟ ᱜᱷᱚᱴᱚᱱ ᱞᱮᱱᱟ᱾ ᱚᱱᱟ ᱜᱷᱚᱴᱚᱱᱟ ᱤᱫᱤ ᱠᱟᱛᱮ ᱟᱵᱚ ᱦᱟᱸᱜ ᱵᱚᱱ ᱵᱟᱰᱟᱭᱟ, ᱟᱵᱚ ᱱᱚᱰᱮ ᱢᱮᱱᱟᱜ ᱠᱚᱣᱟ, ᱩᱱᱠᱩ ᱴᱷᱮᱱ ᱵᱚᱱ ᱥᱮᱴᱮᱨᱚᱜᱼᱟ᱾ ᱟᱫᱚ ᱚᱸᱰᱮ ᱜᱮ ᱟᱵᱚᱨᱮᱱ ᱨᱟᱸᱫᱷᱩᱱᱤ ᱦᱮᱢᱵᱨᱚᱢ ᱢᱮᱱᱛᱮ ᱢᱤᱫ ᱛᱤᱨᱞᱟᱹ ᱜᱚᱜᱚ ᱡᱚᱱᱟ ᱱᱚᱰᱮ ᱵᱚᱸᱜᱟ ᱛᱟᱞᱟ ᱞᱮᱱᱟᱭ, ᱢᱟᱱᱮ ᱯᱩᱞᱤᱥ ᱠᱚᱣᱟᱜ ᱜᱩᱞᱤ ᱛᱮ᱾ ᱟᱫᱚ ᱩᱱᱤᱭᱟᱜ ᱡᱟᱦᱟᱸ ᱥᱚᱦᱤᱫ ᱵᱮᱫᱤ ᱡᱟᱦᱟᱸ ᱠᱚ ᱱᱚᱰᱮ ᱠᱚ ᱛᱮᱭᱟᱨ ᱟᱠᱟᱫᱟ, ᱚᱱᱟ ᱴᱷᱮᱱ ᱟᱵᱚ ᱵᱚᱱ ᱥᱮᱴᱮᱨ ᱠᱟᱱᱟ᱾ ᱱᱟᱥᱮᱱᱟᱜ ᱤᱧ ᱧᱮᱞ ᱦᱚᱪᱚ ᱵᱚᱱᱟ, ᱠᱮᱢᱮᱨᱟᱢᱮᱱ ᱵᱟᱹᱵᱩᱧ ᱢᱮᱛᱟᱭᱟ, ᱱᱚᱛᱮ ᱱᱟᱥᱮᱱᱟᱜ ᱟᱹᱪᱩᱨ ᱛᱟᱵᱚᱱ ᱢᱮ᱾ ᱱᱚᱜᱼᱚᱭ ᱵᱚᱱ ᱧᱮᱞᱮᱫ ᱠᱟᱱ, ᱱᱚᱜᱼᱚᱭ ᱱᱚᱣᱟ ᱫᱚ ᱩᱱᱤᱭᱟᱜ ᱥᱚᱦᱤᱫ ᱵᱮᱫᱤ ᱠᱟᱱᱟ, ᱢᱟᱱᱮ ᱨᱟᱱᱫᱷᱚᱱᱤ ᱦᱮᱢᱵᱨᱚᱢ, ᱡᱟᱦᱟᱸᱭ ᱫᱚ ᱠᱷᱟᱫᱽᱫᱚ ᱟᱱᱫᱳᱞᱚᱱ ᱨᱮᱱ ᱥᱚᱦᱤᱫ ᱠᱟᱱᱟᱭ᱾ ᱟᱫᱚ ᱱᱚᱣᱟ ᱫᱚ ᱱᱟᱦᱟᱜ ᱱᱤᱛ ᱫᱷᱟᱹᱵᱤᱡ ᱛᱮ ᱯᱨᱚᱛᱤ ᱥᱮᱨᱢᱟ ᱜᱮ, ᱡᱟᱣ ᱥᱮᱨᱢᱟ ᱜᱮ ᱱᱚᱰᱮ ᱩᱱᱤ ᱧᱩᱛᱩᱢ ᱛᱮ ᱱᱚᱰᱮ ᱚᱱᱩᱥᱴᱷᱟᱱ ᱞᱮᱠᱟ ᱠᱚ ᱦᱩᱭ ᱦᱚᱪᱚᱭᱟ, ᱥᱳᱠ ᱥᱚᱵᱷᱟ ᱠᱚ ᱦᱩᱭ ᱦᱚᱪᱚᱭᱟ, ᱡᱟᱦᱟᱸ ᱫᱚ ᱵᱟᱢᱯᱷᱨᱚᱱᱴ ᱥᱚᱨᱠᱟᱨ ᱯᱟᱦᱴᱟ ᱠᱷᱚᱱ ᱱᱚᱣᱟ ᱫᱚᱠᱚ ᱠᱚᱨᱟᱣ ᱟᱹᱜᱩᱭᱮᱫ ᱠᱟᱱᱟ ᱟᱨᱠᱤ᱾ ᱟᱫᱚ ᱱᱚᱜᱼᱚ ᱱᱚᱝᱠᱟ ᱚᱵᱚᱥᱛᱷᱟ ᱨᱮ ᱢᱮᱱᱟᱜᱼᱟ, ᱱᱚᱜᱼᱚᱭ ᱵᱚᱱ ᱧᱮᱞᱮᱫ ᱠᱟᱱᱟ᱾ ᱵᱮᱫᱤ ᱫᱚ ᱢᱮᱱᱟᱜ ᱜᱮᱭᱟ, ᱢᱮᱱᱠᱷᱟᱱ ᱱᱚᱰᱮ ᱧᱩᱛᱩᱢ, ᱥᱟᱞ, ᱚᱱᱠᱟ ᱡᱟᱦᱟᱱᱟᱜ ᱚᱞ ᱠᱚᱫᱚ ᱪᱮᱫ ᱦᱚᱸ ᱵᱟᱹᱱᱩᱜᱼᱟ, ᱡᱟᱦᱟᱸ ᱧᱮᱞᱛᱮ ᱡᱚᱛᱚ ᱦᱚᱲ ᱠᱚ ᱵᱩᱡᱷᱟᱹᱣ ᱫᱟᱲᱮᱭᱟᱜᱼᱟ᱾ ᱚᱱᱠᱟᱱᱟᱜ ᱠᱳᱱᱳ ᱱᱤᱥᱟᱹᱱᱟ ᱫᱚ ᱵᱟᱹᱱᱩᱜᱼᱟ᱾ ᱛᱚᱵᱮ ᱡᱟᱥᱴ ᱢᱤᱫᱴᱮᱱ ᱵᱮᱫᱤ ᱞᱮᱠᱟ ᱫᱚᱠᱚ ᱵᱮᱱᱟᱣ ᱟᱠᱟᱫ ᱜᱮᱭᱟ, ᱧᱮᱞ ᱧᱟᱢᱮᱫ ᱠᱟᱱᱟ ᱵᱚᱱ ᱚᱱᱟᱜᱮ᱾ ᱦᱮᱸ, ᱴᱷᱤᱠ ᱜᱮᱭᱟ, ᱱᱚᱣᱟ ᱵᱮᱫᱤ ᱟᱵᱚ ᱵᱚᱱ ᱧᱮᱞ ᱠᱮᱫᱟ᱾ ᱱᱤᱭᱟᱹ ᱛᱟᱭᱚᱢ ᱱᱚᱣᱟ ᱤᱫᱤ ᱠᱟᱛᱮ ᱵᱟᱰᱟᱭ ᱞᱟᱹᱜᱤᱫ ᱛᱮ ᱟᱵᱚ ᱱᱚᱣᱟ ᱨᱮ ᱡᱟᱦᱟᱸᱭ ᱯᱩᱨᱩᱫᱷᱩᱞ ᱠᱚ ᱢᱮᱱᱟᱜ ᱠᱚᱣᱟ, ᱩᱱᱠᱩ ᱴᱷᱮᱱ ᱟᱵᱚ ᱵᱚᱱ ᱥᱮᱴᱮᱨᱚᱜᱼᱟ᱾ ᱟᱫᱚ ᱫᱮᱞᱟ, ᱚᱱᱟ ᱛᱟᱹᱝᱠᱷᱤ ᱨᱮᱜᱮ ᱵᱚᱱ ᱛᱟᱦᱮᱱ ᱢᱟ, ᱛᱚᱞᱟᱥ ᱨᱮᱜᱮ ᱵᱚᱱ ᱛᱟᱦᱮᱱ ᱢᱟ᱾ ᱟᱵᱚ ᱱᱚᱰᱮ ᱵᱚᱱ ᱡᱟᱦᱟᱸ ᱢᱤᱫᱴᱮᱱ ᱥᱯᱚᱴ ᱨᱮ ᱦᱮᱡ ᱦᱩᱭ ᱠᱟᱱᱟ, ᱱᱚᱰᱮ ᱵᱚᱱ ᱛᱤᱸᱜᱩ ᱠᱟᱱᱟ, ᱡᱟᱦᱟᱸ ᱫᱚ ᱟᱹᱰᱤ ᱢᱟᱨᱮ ᱢᱤᱫᱴᱮᱱ ᱱᱟᱜᱟᱢ ᱱᱚᱣᱟ ᱡᱟᱭᱜᱟ ᱥᱟᱶᱛᱮ ᱡᱩᱠᱛᱚ ᱢᱮᱱᱟᱜᱼᱟ, ᱥᱮᱞᱮᱫ ᱢᱮᱱᱟᱜᱼᱟ᱾ ᱚᱱᱟᱜᱮ ᱵᱟᱰᱟᱭ ᱦᱚᱪᱚ ᱵᱚᱱ ᱨᱮᱭᱟᱜ ᱠᱩᱨᱩᱢᱩᱴᱩ ᱦᱩᱭᱩᱜ ᱠᱟᱱᱟ, ᱡᱟᱦᱟᱸ ᱫᱚ ᱪᱷᱟᱛᱨᱚ ᱟᱱᱫᱳᱞᱚᱱ, 1959 ᱠᱚᱛᱮ ᱡᱟᱦᱟᱸ ᱵᱚᱱ ᱯᱟᱲᱦᱟᱣ ᱠᱟᱫᱟ ᱱᱟᱜᱟᱢ ᱠᱚᱨᱮ, ᱚᱱᱟ ᱥᱟᱞ ᱨᱮᱭᱟᱜ ᱜᱷᱚᱴᱚᱱᱟ ᱨᱮ ᱯᱟᱹᱦᱤᱞ ᱡᱟᱦᱟᱸᱭ ᱵᱚᱱ ᱢᱮᱛᱟᱭ ᱠᱟᱱᱟ ᱟᱱᱫᱳᱞᱚᱱᱠᱟᱨᱤ, ᱡᱟᱦᱟᱸ ᱫᱚ ᱟᱵᱚ ᱥᱟᱱᱛᱟᱲ ᱵᱚᱭᱦᱟ ᱥᱮ ᱡᱟᱦᱟᱸ ᱫᱚ ᱨᱟᱫᱷᱩᱱᱤ ᱦᱮᱢᱵᱨᱚᱢ᱾ ᱟᱫᱚ ᱟᱵᱚ ᱵᱚᱱ ᱟᱸᱡᱚᱢ ᱟᱠᱟᱫᱼᱟ ᱱᱟᱜᱟᱢ ᱠᱚᱨᱮ, ᱠᱟᱹᱴᱤᱡ ᱢᱟᱹᱴᱤᱡ ᱦᱚᱭᱛᱳ ᱚᱠᱟ ᱠᱚᱨᱮ ᱤᱱᱯᱷᱚᱨᱢᱮᱥᱚᱱ ᱟᱵᱚ ᱵᱚᱱ ᱧᱮᱞ ᱟᱠᱟᱫᱼᱟ ᱵᱚᱱ, ᱯᱟᱲᱦᱟᱣ ᱟᱠᱟᱫᱼᱟ ᱵᱚᱱ, ᱢᱮᱱᱠᱷᱟᱱ ᱚᱱᱟ ᱡᱟᱭᱜᱟ ᱨᱮᱜᱮ ᱛᱤᱦᱤᱧ ᱥᱮᱴᱮᱨ ᱦᱩᱭ ᱠᱟᱱᱟ ᱥᱮ ᱛᱤᱸᱜᱩ ᱦᱩᱭ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱩᱛᱛᱚᱨ ᱫᱤᱱᱟᱡᱽᱯᱩᱨ ᱡᱮᱞᱟ ᱨᱮᱭᱟᱜ ᱠᱟᱞᱤᱭᱟᱜᱚᱸᱡᱽ ᱵᱞᱚᱠ, ᱵᱟᱛᱟᱥᱚᱱ ᱟᱛᱳ ᱯᱟᱥᱮ ᱠᱟᱱᱟ ᱱᱚᱣᱟ ᱫᱚ᱾ ᱵᱟᱛᱟᱥᱚᱱ ᱟᱛᱳ ᱱᱚᱣᱟ ᱯᱚᱪᱷᱤᱢ ᱨᱮ ᱢᱮᱱᱟᱜᱼᱟ, ᱯᱩᱨᱩᱵ ᱨᱮ ᱯᱟᱲᱟᱜ ᱠᱟᱱᱟ ᱱᱚᱣᱟ ᱥᱯᱚᱴ ᱫᱚ᱾ ᱟᱨ ᱱᱚᱣᱟ ᱥᱯᱚᱴ ᱯᱩᱨᱩᱵ ᱱᱟᱠᱷᱟ ᱨᱮ ᱨᱳᱰ ᱦᱟᱱᱟ ᱥᱟᱦ ᱨᱮ ᱯᱩᱠᱷᱨᱤ ᱢᱮᱱᱟᱜᱼᱟ᱾ ᱚᱱᱟ ᱯᱩᱠᱷᱨᱤ ᱨᱮᱭᱟᱜ ᱧᱩᱛᱩᱢ ᱪᱷᱟᱛᱨᱟ᱾ ᱪᱷᱟᱛᱨᱟ ᱱᱚᱣᱟᱴᱟᱜ ᱫᱚ᱾ ᱟᱨ ᱚᱱᱟ ᱯᱩᱠᱷᱨᱤ ᱫᱷᱟᱨᱮ ᱨᱮᱜᱮ ᱦᱟᱱᱟ ᱥᱟᱦ ᱨᱮ ᱟᱨ ᱢᱤᱫᱴᱮᱱ ᱯᱩᱠᱷᱨᱤ ᱢᱮᱱᱟᱜᱼᱟ, ᱡᱟᱦᱟᱸ ᱫᱚ ᱠᱳᱭ ᱯᱩᱠᱩᱨ ᱠᱚ ᱢᱮᱛᱟᱜ ᱠᱟᱱᱟ᱾ ᱟᱨ ᱚᱱᱟ ᱛᱟᱞᱟ ᱢᱟᱞᱟ ᱨᱮ ᱢᱤᱫᱴᱮᱱ ᱡᱟᱭᱜᱟ ᱢᱮᱱᱟᱜᱼᱟ, ᱥᱯᱚᱴ ᱢᱮᱱᱟᱜᱼᱟ, ᱚᱸᱰᱮ ᱦᱚᱸᱵᱚᱱ ᱥᱮᱱᱚᱜᱼᱟ ᱱᱟᱦᱟᱜ᱾ ᱚᱱᱟ ᱫᱚ ᱢᱟᱲᱜᱷᱟᱴᱤ ᱥᱮ ᱛᱚᱯᱟ ᱠᱟᱱᱟ᱾ ᱟᱨ ᱱᱚᱜᱼᱚᱭ ᱡᱟᱦᱟᱸ ᱨᱳᱰ ᱪᱟᱞᱟᱣ ᱟᱠᱟᱱ, ᱱᱚᱣᱟ ᱨᱳᱰ ᱫᱚ ᱦᱮᱡ ᱠᱟᱱᱟ ᱮᱠᱫᱚᱢ ᱫᱷᱚᱱᱠᱚᱞ ᱥᱮ ᱠᱟᱞᱤᱭᱟᱜᱚᱸᱡᱽ ᱠᱷᱚᱱ, ᱵᱟᱝ? ᱠᱟᱞᱤᱭᱟᱜᱚᱸᱡᱽ ᱠᱷᱚᱱ ᱦᱮᱡ ᱠᱟᱱᱟ, ᱱᱚᱛᱮ ᱪᱟᱞᱟᱣ ᱮᱱᱟ ᱮᱠᱫᱚᱢ, ᱱᱚᱣᱟ ᱫᱚ ᱩᱛᱛᱚᱨ ᱛᱮ ᱪᱟᱞᱟᱜ ᱠᱟᱱᱟ᱾ ᱩᱛᱛᱚᱨ ᱛᱮ ᱪᱟᱞᱟᱣ ᱠᱟᱛᱮ ᱱᱚᱣᱟ ᱰᱟᱦᱟᱨ ᱫᱚ ᱮᱠᱫᱚᱢ ᱱᱚᱛᱮ ᱟᱨᱦᱚᱸ ᱟᱹᱰᱤ ᱜᱟᱱ ᱟᱹᱛᱩ ᱢᱮᱱᱟᱜᱼᱟ, ᱵᱟᱝᱞᱟᱫᱮᱥ ᱵᱚᱰᱟᱨ ᱟᱲᱮ ᱟᱲᱮ ᱛᱮ, ᱛᱟᱨ ᱠᱟᱴᱟ ᱟᱲᱮ ᱟᱲᱮ ᱛᱮ ᱱᱚᱣᱟ ᱰᱟᱦᱟᱨ ᱫᱚ ᱥᱮᱱ᱾ ᱱᱤᱭᱟᱹ ᱠᱟᱱᱟ ᱱᱚᱣᱟ ᱨᱮᱭᱟᱜ ᱢᱚᱴᱟᱢᱩᱴᱤ ᱢᱤᱫᱴᱮᱱ ᱞᱳᱠᱮᱥᱚᱱ ᱟᱨᱠᱤ, ᱡᱟᱦᱟᱸᱭ ᱦᱤᱡᱩᱜ ᱵᱚᱱ ᱢᱚᱱᱮᱭᱟ ᱚᱱᱟ ᱞᱟᱹᱜᱤᱫ ᱛᱮ ᱱᱚᱣᱟ ᱞᱟᱹᱭ ᱠᱤᱫᱟᱹᱧ᱾ ᱟᱫᱚ ᱱᱤᱛᱚᱜ ᱠᱮᱢᱮᱨᱟ ᱫᱟᱱᱟᱝ ᱨᱮ ᱢᱮᱱᱟᱭ ᱛᱟᱵᱚᱱᱟ ᱟᱵᱚᱨᱮᱱ ᱵᱷᱤᱢᱥᱮᱱ ᱵᱟᱹᱵᱩ, ᱩᱱᱤᱧ ᱱᱮᱦᱚᱨᱟᱭᱟ ᱱᱚᱜᱼᱚ ᱱᱟ ᱥᱯᱚᱴ ᱱᱟᱥᱮᱱᱟᱜ ᱮᱢ ᱩᱫᱩᱜ ᱟᱵᱚᱱᱟ᱾ ᱱᱚᱜᱼᱚᱭ ᱡᱮ ᱱᱚᱜᱼᱚ ᱱᱚᱣᱟ ᱤᱭᱟᱹ, ᱵᱟᱹᱨᱱᱤ ᱥᱟᱠᱟᱢ ᱱᱚᱜᱼᱚᱭ ᱠᱚ ᱫᱟᱨᱮ ᱠᱟᱱᱟ, ᱱᱚᱜᱼᱚᱭ ᱪᱷᱟᱛᱱᱟ ᱫᱟᱨᱮ ᱢᱮᱱᱟᱜᱼᱟ ᱱᱚᱰᱮ᱾ ᱪᱷᱟᱛᱱᱟ ᱦᱮᱸ, ᱫᱟᱨᱮ ᱠᱚ ᱱᱤᱭᱟᱹ ᱢᱮᱛᱟᱜ ᱠᱚᱨᱮ ᱜᱮ, ᱠᱟᱱᱟ᱾ ᱱᱤᱭᱟᱹ ᱠᱚᱨᱮ ᱜᱮ ᱢᱟᱱᱮ᱾ ᱟᱫᱚ ᱱᱚᱜᱼᱚ ᱱᱚᱣᱟ ᱡᱟᱭᱜᱟ ᱫᱚ ᱚᱱᱟ ᱡᱟᱭᱜᱟ ᱠᱟᱱᱟ, ᱡᱟᱦᱟᱸ ᱡᱟᱭᱜᱟ ᱨᱮᱫᱚ ᱟᱵᱚᱨᱮᱱ ᱨᱟᱸᱫᱷᱩᱱᱤ ᱦᱮᱢᱵᱨᱚᱢ ᱡᱟᱦᱟᱸᱭ ᱠᱷᱟᱫᱽᱫᱚ ᱟᱱᱫᱳᱞᱚᱱ ᱥᱚᱢᱚᱭ ᱱᱚᱰᱮ ᱠᱷᱚᱱ ᱜᱮ, ᱱᱚᱜᱼᱚ ᱱᱚᱣᱟ ᱡᱟᱭᱜᱟ ᱠᱷᱚᱱ ᱜᱮ ᱡᱚᱢ ᱠᱚ ᱨᱮᱡ ᱦᱟᱛᱟᱣ ᱡᱚᱝᱚᱜ ᱠᱟᱱ ᱛᱟᱦᱮᱸᱜᱼᱟ᱾ ᱟᱫᱚ ᱩᱱ ᱥᱚᱢᱚᱭ ᱡᱟᱦᱟᱸ ᱜᱩᱞᱤ ᱪᱟᱞᱟᱣ ᱞᱮᱱᱟ ᱩᱱᱠᱩ ᱪᱮᱛᱟᱱ ᱨᱮ, ᱟᱨ ᱩᱱ ᱥᱚᱢᱚᱭ ᱩᱱᱤ ᱨᱟᱸᱫᱷᱩᱱᱤ ᱦᱮᱢᱵᱨᱚᱢᱟᱜ ᱠᱚᱲᱟᱢ ᱨᱮ ᱚᱱᱟ ᱜᱩᱞᱤ ᱚᱴᱮᱡ ᱞᱮᱱᱟ᱾ ᱟᱵᱚ ᱵᱚᱱ ᱵᱟᱰᱟᱭᱟ ᱩᱱ ᱚᱠᱛᱚ ᱩᱱᱤᱭᱟᱜ ᱦᱚᱲᱢᱚ ᱦᱟᱢᱟᱞ ᱦᱚᱲᱢᱚᱭ ᱛᱟᱦᱮᱸ ᱠᱟᱱᱟ, ᱡᱟᱦᱟᱸ ᱫᱚ ᱞᱟᱹᱭ ᱟᱸᱡᱚᱢ ᱛᱮ ᱢᱚᱴᱟᱢᱩᱴᱤ ᱳᱭ 4-5 ᱢᱟᱥ ᱨᱮᱱ ᱜᱮᱞᱮ ᱵᱟᱞᱮ ᱛᱟᱦᱮᱸ ᱠᱟᱱᱟ᱾ ᱦᱮᱸ ᱠᱷᱟᱡ ᱫᱚ, ᱟᱫᱚ ᱩᱱᱤ ᱠᱚ, ᱩᱱᱤ ᱚᱠᱚᱭ ᱜᱚᱞᱟ ᱜᱩᱞᱤ ᱪᱟᱞᱟᱣ ᱞᱮᱫ, ᱩᱱᱤ ᱯᱚᱨᱮᱛᱮ ᱠᱚ ᱥᱟᱥᱯᱮᱱᱰ ᱠᱮᱫᱮᱭᱟ᱾ ᱥᱟᱥᱯᱮᱱᱰ ᱞᱮᱫᱮᱭᱟ ᱠᱚ᱾ ᱦᱮᱸ, ᱥᱟᱥᱯᱮᱱᱰ ᱠᱮᱫᱮᱭᱟ ᱠᱚ ᱮᱠᱟᱞ ᱛᱮ᱾ ᱟᱪᱪᱷᱟ, ᱴᱷᱤᱠ᱾ ᱟᱫᱚ ᱱᱚᱜᱼᱚ ᱱᱚᱣᱟ ᱫᱚ ᱴᱷᱤᱠ ᱚᱱᱟ ᱥᱯᱚᱴ ᱠᱟᱱᱟ ᱡᱟᱦᱟᱸ ᱴᱷᱮᱱ ᱫᱚ ᱩᱱᱤ ᱨᱟᱸᱫᱷᱩᱱᱤ ᱦᱮᱢᱵᱨᱚᱢ ᱠᱚ ᱜᱩᱞᱤ ᱵᱷᱤᱸᱫᱟᱹᱲ ᱞᱮᱫᱮᱭᱟ᱾ ᱚᱱᱮ ᱚᱱᱟ ᱡᱟᱭᱜᱟ ᱜᱮ ᱞᱟᱹᱭ ᱞᱟᱹᱜᱤᱫᱚᱜ ᱠᱟᱱᱟ᱾ ᱱᱚᱜᱼᱚ ᱱᱚᱣᱟ ᱡᱟᱭᱜᱟ ᱨᱮᱜᱮ ᱩᱱᱤ ᱡᱟᱦᱟᱸ ᱴᱷᱮᱡ ᱠᱚ ᱜᱩᱞᱤ ᱞᱮᱫᱮᱭᱟ ᱥᱮ ᱵᱷᱤᱸᱫᱟᱹᱲ ᱞᱮᱱᱟ᱾ ᱱᱚᱰᱮ ᱜᱮ᱾ ᱱᱚᱜᱼᱚ ᱱᱚᱣᱟ, ᱚᱱᱟ ᱡᱟᱭᱜᱟ ᱠᱟᱱᱟ᱾ ᱱᱩᱭ ᱥᱟᱶᱛᱮ ᱡᱟᱦᱟᱸᱭ ᱵᱚᱱ ᱧᱮᱞᱮ ᱠᱟᱱᱟ, ᱱᱩᱭ ᱫᱚ ᱩᱱᱤ ᱟᱢ ᱫᱚ ᱱᱟᱱᱟᱣᱟᱭ ᱠᱟᱱᱟ᱾ ᱦᱮᱸ, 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 ᱱᱤᱡᱮ ᱟᱢ ᱱᱟᱱᱟᱭ ᱯᱟᱲᱟᱜ ᱠᱟᱱᱟ᱾ ᱱᱤᱡᱮ ᱟᱢ ᱱᱟᱱᱟ ᱠᱟᱱᱟᱭ ᱨᱟᱸᱫᱷᱩᱱᱤ ᱦᱮᱢᱵᱨᱚᱢ᱾ ᱟᱢᱟᱜ ᱧᱩᱛᱩᱢ ᱦᱟᱸᱜ ᱮᱢ ᱞᱟᱹᱭ ᱠᱟᱜ ᱵᱟᱵᱞᱩ ᱦᱮᱢᱵᱨᱚᱢ᱾ ᱵᱟᱵᱞᱩ ᱦᱮᱢᱵᱨᱚᱢ᱾ ᱟᱫᱚ ᱦᱚᱸᱜᱼᱚ ᱱᱚᱣᱟ ᱜᱮ ᱚᱱᱟ ᱡᱟᱭᱜᱟᱭ ᱧᱮᱞ ᱦᱚᱪᱚ ᱵᱚᱱ ᱞᱟᱹᱜᱤᱫᱚᱜ ᱠᱟᱱᱟ᱾ ᱱᱤᱛᱚᱜ ᱟᱵᱚ ᱵᱚᱱ ᱪᱟᱞᱟᱜᱼᱟ, ᱟᱨ ᱢᱤᱫᱴᱮᱱ ᱦᱟᱦᱟᱲᱟ ᱨᱮᱭᱟᱜ ᱠᱟᱛᱷᱟ ᱱᱚᱰᱮ ᱢᱮᱱᱟᱜᱼᱟ᱾ ᱡᱟᱦᱟᱸ ᱴᱷᱮᱱ ᱩᱱᱤ ᱵᱟᱭ ᱡᱟᱭᱜᱟ ᱦᱩᱭ ᱟᱠᱟᱱ, ᱡᱟᱦᱟᱸ ᱴᱷᱮᱱ ᱠᱚ ᱵᱟᱭ ᱟᱠᱟᱫᱮᱭᱟ ᱥᱮ ᱠᱚ ᱛᱚᱯᱟᱣ ᱟᱠᱟᱫᱮᱭᱟ, ᱚᱱᱟ ᱡᱟᱭᱜᱟ ᱚᱠᱟ ᱴᱷᱮᱡ? ᱦᱩᱭᱩᱜ ᱞᱮᱠ ᱠᱟᱱᱟ ᱟᱨ ᱚᱠᱟ ᱴᱷᱮᱱ ᱪᱮᱫ ᱞᱮᱠᱟ ᱪᱤᱠᱟᱹᱣ ᱠᱟᱱᱟ, ᱚᱱᱟ ᱤᱫᱤ ᱠᱟᱛᱮ ᱦᱚᱸ ᱠᱩᱠᱞᱤ ᱦᱮᱡ ᱫᱟᱲᱮᱭᱟᱜᱼᱟ᱾ ᱟᱫᱚ ᱚᱱᱟᱧ ᱩᱫᱩᱜ ᱟᱵᱚᱱᱟᱹᱧ ᱞᱟᱦᱟ, ᱟᱫᱚ ᱱᱟᱦᱟᱜ ᱤᱧ ᱞᱟᱹᱭᱟ᱾ ᱫᱮᱞᱟ ᱵᱚᱱ ᱪᱟᱞᱟᱣ ᱞᱮᱱ ᱜᱮ, ᱩᱱᱤ ᱚᱠᱟ ᱴᱷᱮᱱ ᱠᱚ ᱛᱚᱯᱟ ᱞᱮᱫᱮᱭᱟ ᱥᱮ ᱠᱚ ᱵᱟᱭ ᱞᱮᱫᱮᱭᱟ᱾ ᱱᱚᱜᱼᱚ ᱱᱚᱣᱟ ᱫᱚ ᱦᱩᱭᱩᱜ ᱠᱟᱱᱟ ᱚᱱᱟ ᱠᱚᱭᱯᱩᱠᱩᱨ ᱥᱚᱥᱟᱱ ᱜᱷᱟᱴ᱾ ᱠᱮᱢᱮᱨᱟ ᱢᱮᱱ ᱤᱧ ᱢᱮᱛᱟᱭᱟ, ᱚᱱᱟ ᱜᱮᱴ ᱱᱟᱥᱮᱱᱟᱜ ᱩᱫᱩᱜ ᱟᱵᱚᱱ ᱢᱮ᱾ ᱱᱚᱜᱼᱚᱭ ᱵᱚᱱ ᱵᱚᱞᱚᱜ ᱠᱟᱱᱟ᱾ ᱱᱚᱰᱮ ᱵᱚᱱ ᱪᱟᱞᱟᱜ ᱠᱟᱱᱟ ᱚᱱᱟ ᱡᱟᱭᱜᱟ᱾ ᱛᱷᱚᱲᱟ ᱞᱟᱦᱟ ᱧᱚᱜ ᱥᱮᱱᱚᱜ ᱦᱩᱭᱩᱜᱼᱟ᱾ ᱵᱷᱤᱛᱨᱤ ᱥᱮᱫ ᱵᱚᱱ ᱵᱚᱞᱚᱜ ᱠᱟᱱᱟ᱾ ᱱᱚᱣᱟ ᱫᱚ ᱥᱚᱥᱟᱱ ᱜᱷᱟᱴ ᱨᱮᱭᱟᱜ ᱵᱷᱤᱛᱨᱤ, ᱢᱟᱱᱮ ᱯᱟᱹᱪᱨᱤ ᱠᱟᱫᱟ ᱠᱚ ᱱᱮᱛᱟᱨ ᱫᱚ᱾ ᱞᱟᱦᱟ ᱛᱮᱫᱚ ᱯᱷᱟᱸᱠᱟ ᱜᱮ ᱯᱷᱟᱸᱠᱟ ᱜᱮ ᱛᱟᱦᱮᱸ ᱠᱟᱱᱟ᱾ ᱟᱨ ᱥᱟᱢᱟᱝ ᱥᱮᱫ ᱵᱚᱱ ᱧᱮᱞᱮᱫ ᱠᱟᱱᱟ, ᱱᱚᱰᱮ ᱫᱩᱲᱩᱵ ᱵᱟᱲᱟᱭ ᱞᱟᱹᱜᱤᱫ ᱡᱟᱭᱜᱟ ᱦᱚᱸᱠᱚ ᱵᱮᱱᱟᱣ ᱟᱠᱟᱫᱟ᱾ ᱱᱚᱜᱼᱚ ᱱᱚᱰᱮ ᱟᱵᱚ ᱟᱨ ᱢᱤᱫᱴᱮᱱ ᱥᱯᱚᱴ ᱤᱧ ᱩᱫᱩᱜ ᱧᱮᱞ ᱦᱚᱪᱚ ᱵᱚᱱ ᱞᱟᱹᱜᱤᱫ ᱤᱧ ᱠᱩᱨᱩᱢᱩᱴᱩᱭᱮᱫ ᱠᱟᱱᱟ᱾ ᱱᱚᱣᱟ ᱥᱯᱚᱴ ᱫᱚ ᱦᱩᱭᱩᱜ ᱠᱟᱱᱟ ᱱᱚᱜᱼᱚ ᱱᱚᱰᱮ ᱟᱨᱠᱤ᱾ ᱡᱟᱥᱴ ᱱᱤᱭᱟᱹ ᱡᱟᱭᱜᱟ, ᱵᱷᱤᱢ ᱵᱟᱹᱵᱩᱧ ᱢᱮᱛᱟᱢᱟ, ᱱᱚᱜᱼᱚ ᱱᱚᱣᱟ ᱡᱟᱭᱜᱟ ᱱᱟᱥᱮᱱᱟᱜ ᱩᱫᱩᱜ ᱟᱵᱚᱱ ᱢᱮ, ᱟᱫᱚ ᱱᱟᱦᱟᱜ ᱤᱧ ᱞᱟᱹᱭᱫᱟ᱾ ᱱᱮᱜᱼᱮ ᱱᱤᱭᱟᱹ ᱡᱟᱭᱜᱟ ᱫᱚ ᱦᱩᱭᱩᱜ ᱠᱟᱱᱟ ᱡᱟᱦᱟᱸ ᱨᱟᱸᱫᱷᱩᱱᱤ ᱦᱮᱢᱵᱨᱚᱢ ᱡᱟᱦᱟᱸ ᱴᱷᱮᱱ ᱫᱚ ᱯᱟᱹᱦᱤᱞ ᱢᱟᱱᱮ ᱠᱚ ᱵᱟᱭ ᱞᱮᱫᱮᱭᱟ, ᱯᱟᱹᱦᱤᱞ ᱵᱚᱞᱛᱮ ᱱᱚᱰᱮ ᱜᱮᱠᱚ ᱵᱟᱭ ᱞᱮᱫᱮᱭᱟ᱾ ᱮᱵᱚᱝ ᱱᱚᱰᱮ ᱱᱚᱣᱟ ᱪᱮᱛᱟᱱ ᱨᱮᱜᱮ ᱱᱚᱰᱮ ᱵᱮᱱᱟᱣ ᱦᱩᱭ ᱞᱮᱱᱟ᱾ ᱱᱚᱣᱟ ᱡᱟᱭᱜᱟ ᱨᱮ ᱟᱨᱦᱚᱸ ᱠᱮᱢᱮᱨᱟᱢᱮᱱ ᱦᱤᱡᱩᱜ ᱤᱧ ᱢᱮᱛᱟᱭᱟ, ᱱᱚᱣᱟ ᱡᱟᱭᱜᱟ ᱨᱮᱠᱚ ᱵᱟᱭ ᱠᱟᱫᱮᱭᱟ᱾ ᱟᱨ ᱱᱚᱰᱮ ᱜᱮ ᱚᱱᱟ ᱢᱤᱫᱴᱮᱱ ᱢᱟᱱᱮ ᱥᱤᱢᱮᱱᱴ ᱛᱮᱠᱚ ᱵᱮᱱᱟᱣ ᱞᱮᱫᱟ, ᱱᱚᱰᱮ ᱛᱚᱞ ᱞᱮᱫᱟ ᱠᱚ, ᱡᱟᱦᱟᱸ ᱨᱮᱫᱚ ᱚᱞ ᱛᱟᱦᱮᱸ ᱠᱟᱱᱟ ᱥᱚᱦᱤᱫ ᱨᱟᱸᱫᱷᱩᱱᱤ ᱦᱮᱢᱵᱨᱚᱢ, ᱦᱮᱸ, ᱦᱮᱸ᱾ ᱥᱟᱞ ᱠᱚ ᱚᱞ ᱛᱟᱦᱮᱸ ᱠᱟᱱᱟ᱾ ᱥᱟᱞ ᱠᱚ ᱡᱚᱛᱚ ᱛᱟᱦᱮᱸ ᱠᱟᱱᱟ᱾ ᱛᱟᱦᱮᱸ ᱠᱟᱱᱟ᱾ ᱢᱤᱥᱛᱨᱤᱭᱟᱜ ᱧᱩᱛᱩᱢ ᱛᱟᱦᱮᱸ ᱠᱟᱱᱟ᱾ ᱢᱤᱥᱛᱨᱤ ᱵᱮᱱᱟᱣ ᱠᱟᱫᱟ ᱚᱠᱚᱭ ᱢᱤᱥᱛᱨᱤ, ᱚᱱᱟ ᱠᱚ ᱚᱞ ᱛᱟᱦᱮᱸ ᱠᱟᱱᱟ᱾ ᱢᱚᱱᱥᱚᱨ ᱫᱮᱵᱚ ᱥᱚᱨᱢᱟ᱾ ᱢᱚᱱᱥᱚᱨ ᱫᱮᱵ ᱥᱚᱨᱢᱟ, ᱩᱱᱤ ᱵᱮᱱᱟᱣ ᱞᱮᱫᱟᱭ ᱚᱱᱟ ᱤᱭᱟᱹ ᱫᱚ ᱟᱨᱠᱤ᱾ ᱟᱫᱚ ᱱᱤᱛ ᱫᱚ ᱢᱮᱱᱠᱷᱟᱱ ᱱᱚᱰᱮ ᱵᱚᱱ ᱧᱮᱞ ᱮᱫᱟ, ᱠᱤᱱᱛᱩ ᱮᱠᱮᱱ ᱚᱛ ᱤᱧ ᱧᱮᱞ ᱧᱟᱢ ᱦᱚᱪᱚᱭᱮᱫ ᱵᱚᱱᱟ᱾ ᱠᱟᱨᱚᱱ ᱫᱚ ᱦᱩᱭᱩᱜ ᱠᱟᱱᱟ, ᱱᱚᱰᱮ ᱡᱟᱦᱟᱸ ᱵᱮᱱᱟᱣ ᱦᱩᱭ ᱞᱮᱱ, ᱚᱱᱟ ᱫᱚ ᱥᱟᱱᱟᱢ ᱠᱚ ᱨᱟᱹᱯᱩᱫ ᱠᱟᱛᱮ, ᱱᱚᱣᱟ ᱫᱚ ᱩᱱᱤᱭᱟᱜ ᱡᱟᱦᱟᱸ ᱥᱚᱦᱤᱫ ᱵᱮᱫᱤ, ᱚᱱᱟ ᱫᱚ ᱮᱴᱟᱜ ᱴᱷᱮᱱ ᱩᱪᱟᱹᱲ ᱦᱩᱭ ᱟᱠᱟᱱᱟ᱾ ᱚᱸᱰᱮ ᱦᱚᱸᱵᱚᱱ ᱪᱟᱞᱟᱜᱼᱟ᱾ ᱥᱟᱭᱤᱰ ᱨᱮ ᱢᱮᱱᱟᱜᱼᱟ ᱚᱱᱟ ᱡᱟᱭᱜᱟ, ᱚᱱᱟ ᱡᱟᱭᱜᱟ ᱵᱚᱱ ᱧᱮᱞᱟ᱾ ᱟᱫᱚ ᱱᱮᱜᱼᱮ ᱱᱤᱭᱟᱹ ᱜᱮ ᱞᱟᱹᱭ ᱛᱮᱭᱟᱜ ᱫᱚ ᱥᱮ ᱵᱟᱰᱟᱭ ᱦᱚᱪᱚ ᱛᱮᱭᱟᱜ ᱫᱚ, ᱱᱚᱣᱟ ᱛᱤᱱᱟᱹᱜ ᱜᱟᱱ ᱚᱱᱟ ᱡᱚᱛᱷᱟᱛ ᱠᱟᱹᱢᱤ ᱠᱟᱱᱟ, ᱱᱚᱰᱮ ᱡᱟᱦᱟᱸ ᱴᱷᱮᱱ ᱩᱱᱤ ᱵᱟᱭ ᱦᱩᱭ ᱠᱟᱱᱟ, ᱮᱠᱪᱩᱭᱟᱞᱤ ᱵᱟᱭ ᱦᱩᱭ ᱠᱟᱱᱟ, ᱚᱸᱰᱮ ᱚᱸᱰᱮᱱᱟᱜ ᱚᱱᱟ ᱥᱚᱦᱤᱫ ᱵᱮᱫᱤ ᱚᱱᱟ ᱠᱚ ᱨᱟᱹᱯᱩᱫ ᱠᱟᱛᱮ ᱟᱨᱦᱚᱸ ᱟᱹᱨᱩ ᱠᱟᱛᱮ ᱡᱩᱫᱟᱹᱨᱮ ᱵᱮᱱᱟᱣ, ᱱᱚᱣᱟ ᱟᱯᱮ ᱡᱚᱛᱚ ᱦᱚᱲ ᱯᱮ ᱧᱮᱞ ᱛᱟᱵᱚᱱᱟ ᱯᱮ᱾ ᱱᱚᱱᱤ ᱜᱳᱯᱟᱞ ᱨᱟᱭ ᱫᱚ ᱮᱱᱛᱮ ᱟᱹᱰᱤ ᱢᱚᱡᱽ ᱮ ᱠᱟᱹᱢᱤ ᱛᱩᱞᱟᱹ ᱡᱚᱠᱷᱟ ᱨᱮᱭᱟᱜ ᱵᱮᱯᱟᱨ ᱠᱟᱱᱟ ᱚᱱᱟ ᱟᱵᱚ ᱵᱟᱰᱟᱭ ᱨᱮᱭᱟᱜ᱾ ᱟᱵᱚᱨᱮᱱ ᱟᱹᱰᱤᱜᱟᱱ ᱦᱩᱞᱜᱟᱹᱨᱤᱭᱟᱹ ᱡᱟᱦᱟᱸᱭ ᱫᱚ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫᱟ, ᱢᱟᱭᱟᱢ ᱠᱚ ᱟᱹᱛᱩ ᱟᱠᱟᱫᱟ, ᱩᱱᱠᱩ ᱛᱤᱦᱤᱧ ᱚᱠᱟ ᱞᱮᱠᱟ ᱢᱟᱹᱱ ᱥᱮ ᱢᱚᱨᱡᱟᱫᱟ ᱠᱚ ᱧᱟᱢᱮᱫ ᱠᱟᱱᱟ ᱫᱤᱥᱚᱢ ᱛᱟᱹᱨᱤ ᱨᱮ, ᱚᱱᱟ ᱥᱟᱹᱨᱤᱜᱮ ᱛᱤᱦᱤᱧ ᱩᱭᱦᱟᱹᱨ ᱵᱷᱟᱵᱽᱱᱟ ᱨᱮᱭᱟᱜ ᱡᱟᱹᱨᱩᱲ ᱯᱟᱲᱟᱜ ᱠᱟᱱᱟ᱾ ᱟᱫᱚ ᱱᱤᱛᱚᱜ ᱤᱧ ᱠᱮᱢᱮᱨᱟᱢᱮᱱ ᱱᱚᱛᱮ ᱛᱷᱚᱲᱟ ᱩᱫᱩᱜ ᱤᱧ ᱢᱮᱛᱟᱭᱟ᱾ ᱱᱚᱰᱮ ᱵᱚᱱ ᱧᱮᱞᱮᱫ ᱠᱟᱱᱟ ᱱᱚᱜᱼᱚ ᱱᱚᱣᱟ ᱥᱚᱦᱤᱫ ᱵᱮᱫᱤ ᱡᱟᱦᱟᱸ ᱠᱚ ᱵᱮᱱᱟᱣ ᱟᱠᱟᱫᱼᱟ ᱟᱨᱟᱜ ᱜᱮ, ᱱᱚᱜᱼᱚ ᱱᱚᱣᱟ ᱵᱮᱫᱤ ᱫᱚ ᱯᱟᱹᱦᱤᱞ ᱫᱚ ᱦᱟᱱᱮ ᱡᱟᱦᱟᱸ ᱥᱯᱚᱴ ᱤᱧ ᱩᱫᱩᱜ ᱟᱫ ᱵᱚᱱ, ᱡᱟᱦᱟᱸ ᱴᱷᱮᱱ ᱩᱱᱤ ᱠᱚ ᱵᱟᱭ ᱠᱟᱫᱮ, ᱚᱸᱰᱮ ᱛᱟᱦᱮᱸ ᱠᱟᱱᱟ᱾ ᱚᱱᱟ ᱫᱚ ᱱᱤᱛᱚᱜ ᱱᱚᱰᱮ ᱟᱹᱜᱩ ᱦᱩᱭ ᱠᱟᱱᱟ᱾ ᱟᱨ ᱚᱸᱰᱮ ᱫᱚ ᱱᱤᱛᱚᱜ ᱫᱚ ᱠᱳᱱᱳ ᱱᱤᱥᱟᱱᱟ ᱜᱮ ᱵᱟᱹᱱᱩᱜᱼᱟ᱾ ᱮᱵᱚᱝ ᱱᱚᱰᱮ ᱚᱠᱟ ᱞᱮᱠᱟ ᱦᱟᱞᱚᱛ ᱨᱮ ᱢᱮᱱᱟᱜᱼᱟ, ᱚᱱᱟ ᱦᱚᱸ ᱟᱵᱚ ᱵᱚᱱ ᱧᱮᱞᱮᱫ ᱠᱟᱱᱟ᱾ ᱵᱮᱱᱟᱣ, ᱢᱟᱱᱮ ᱤᱧ ᱫᱚ ᱵᱮᱱᱟᱣ ᱜᱤᱰᱤᱭᱟᱜ ᱞᱮᱠᱟᱧ ᱧᱮᱞ ᱮᱫᱟ, ᱟᱫᱚ ᱟᱯᱮ ᱚᱠᱟ ᱞᱮᱠᱟ ᱯᱮ ᱧᱮᱞᱮᱫ ᱛᱟᱵᱚᱱᱟ, ᱚᱠᱟ ᱞᱮᱠᱟ ᱢᱮᱫ ᱛᱮ? ᱱᱚᱰᱮ ᱵᱮᱫᱤ ᱛᱮᱫ ᱢᱮᱱᱟᱜᱼᱟ, ᱢᱮᱱᱠᱷᱟᱱ ᱱᱚᱰᱮ ᱫᱚ ᱠᱳᱱᱳ ᱠᱷᱚᱫᱟ ᱵᱟᱹᱱᱩᱜᱼᱟ, ᱚᱞ ᱵᱟᱹᱱᱩᱜᱼᱟ, ᱡᱟᱦᱟᱸ ᱨᱮ ᱚᱠᱚᱭᱟᱜ ᱵᱮᱫᱤ ᱠᱟᱱᱟ ᱵᱟᱝ ᱠᱟᱱᱟ᱾ ᱮᱵᱚᱝ ᱩᱱᱤ ᱡᱮ ᱩᱱ ᱢᱟᱨᱟᱝ ᱢᱤᱫᱴᱮᱱ ᱳᱭᱛᱤᱦᱟᱥᱤᱠ ᱦᱚᱲ ᱠᱟᱱᱟᱭ, ᱥᱚᱦᱤᱫ ᱮ ᱛᱟᱦᱮᱸ ᱠᱟᱱᱟ᱾ ᱥᱚᱦᱤᱫ ᱠᱟᱱᱟᱭ, ᱚᱱᱟ ᱠᱤᱱᱛᱩ ᱱᱚᱰᱮ ᱚᱠᱟ ᱨᱮᱦᱚᱸ ᱚᱞ ᱵᱟᱝ ᱧᱮᱞᱚᱜᱚᱜ ᱠᱟᱱᱟ᱾ ᱟᱫᱚ ᱱᱚᱜᱼᱚ ᱱᱚᱝᱠᱟ ᱠᱟᱛᱮᱫ ᱱᱚᱰᱮ ᱢᱮᱱᱟᱜᱼᱟ᱾ ᱟᱫᱚ ᱱᱤᱭᱟᱹ ᱦᱚᱸ ᱵᱟᱰᱟᱭ ᱠᱟᱱᱟ, ᱱᱩᱠᱩ ᱫᱟᱫᱟ ᱛᱟᱠᱚ ᱠᱚ ᱞᱟᱹᱭᱮᱫ ᱠᱟᱱᱟ ᱡᱮ ᱱᱚᱰᱮ ᱫᱚ ᱵᱚᱪᱷᱚᱨ ᱵᱚᱪᱷᱚᱨ, ᱢᱟᱱᱮ 31 ᱟᱜᱚᱥᱴ ᱱᱚᱰᱮ ᱠᱚ ᱡᱟᱣᱨᱟᱜᱼᱟ ᱮᱵᱚᱝ ᱨᱟᱱᱫᱷᱩᱱᱤ ᱦᱮᱢᱵᱨᱚᱢ ᱤᱫᱤ ᱠᱟᱛᱮ ᱟᱹᱰᱤ ᱠᱤᱪᱷᱩ ᱱᱚᱰᱮ ᱜᱟᱯᱟᱞᱢᱟᱨᱟᱣ ᱦᱩᱭᱩᱜᱼᱟ᱾ ᱦᱩᱭᱩᱜᱚᱜᱼᱟ, ᱟᱭᱢᱟ ᱠᱤᱪᱷᱩ ᱚᱱᱩᱥᱴᱷᱟᱱ ᱞᱮᱠᱟ ᱦᱚᱸ ᱦᱩᱭᱩᱜᱼᱟ, ᱢᱟᱱᱟᱣ ᱵᱟᱛᱟᱣ ᱦᱩᱭᱩᱜᱼᱟ ᱱᱚᱰᱮ᱾ ᱟᱫᱚ ᱱᱤᱛᱚᱜ ᱫᱚ ᱚᱵᱚᱥᱥᱚ ᱮᱢᱚᱱ ᱫᱤᱱ ᱨᱮ ᱟᱞᱮ ᱫᱚᱞᱮ ᱦᱮᱡ ᱟᱠᱟᱱᱟ, ᱟᱫᱚ ᱱᱚᱣᱟ ᱧᱮᱞ ᱞᱟᱹᱜᱤᱫ ᱛᱮᱜᱮ ᱟᱯᱮ ᱠᱚᱦᱚᱸ ᱧᱮᱞ ᱦᱚᱪᱚ ᱨᱮᱭᱟᱜ ᱠᱩᱨᱩᱢᱩᱴᱩ ᱦᱩᱭᱩᱜ ᱠᱟᱱᱟ᱾ ᱱᱚᱜᱼᱚ ᱱᱚᱣᱟ ᱵᱚᱱ ᱧᱮᱞ ᱠᱮᱫᱟ, ᱢᱟᱱᱮ ᱡᱟᱦᱟᱸ ᱡᱟᱭᱜᱟ ᱨᱮ ᱩᱱᱤ ᱜᱩᱞᱤ ᱦᱩᱭ ᱞᱮᱱᱟ, ᱚᱱᱟ ᱥᱯᱚᱴ ᱦᱚᱸ ᱧᱮᱞ ᱦᱚᱪᱚ ᱨᱮᱭᱟᱜ ᱞᱤᱧ ᱠᱩᱨᱩᱢᱩᱴᱩ ᱠᱮᱫᱟ᱾ ᱡᱟᱦᱟᱸ ᱡᱟᱭᱜᱟ ᱨᱮ ᱩᱱᱤ ᱵᱟᱭ ᱦᱩᱭ ᱠᱟᱱᱟ ᱮᱵᱚᱝ ᱯᱟᱹᱦᱤᱞ ᱡᱟᱦᱟᱸ ᱵᱮᱱᱟᱣ ᱦᱩᱭ ᱞᱮᱱᱟ ᱵᱮᱫᱤ, ᱚᱱᱟ ᱦᱚᱸ, ᱟᱨ ᱱᱤᱛᱚᱜ ᱡᱟᱦᱟᱸ ᱡᱟᱭᱜᱟ ᱨᱮ ᱵᱮᱱᱟᱣ ᱦᱩᱭ ᱠᱟᱱᱟ, ᱚᱱᱟ ᱦᱚᱸ ᱟᱵᱚ ᱵᱚᱱ ᱧᱮᱞ ᱧᱟᱢ ᱠᱮᱫᱟ᱾ ᱛᱚ ᱟᱵᱚ ᱫᱤᱥᱚᱢ ᱦᱚᱲ ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ, ᱟᱨᱦᱚᱸ ᱱᱚᱝᱠᱟ ᱜᱮ ᱱᱚᱝᱠᱟᱱᱟᱜ ᱫᱟᱢᱟᱱ ᱫᱟᱢᱟᱱ ᱵᱟᱰᱟᱭ ᱛᱮᱭᱟᱜ ᱛᱚᱯᱟᱜ ᱟᱫ ᱟᱠᱟᱱ ᱱᱚᱝᱠᱟᱱᱟᱜ ᱠᱷᱚᱵᱚᱨ ᱠᱚ ᱛᱚᱞᱟᱥ ᱧᱟᱯᱟᱢ ᱞᱟᱹᱜᱤᱫ ᱟᱵᱚ ᱱᱚᱣᱟ ᱪᱮᱱᱮᱞ ᱥᱟᱶᱛᱮ ᱡᱩᱠᱛᱚ ᱵᱚᱱ ᱛᱟᱦᱮᱱ ᱢᱟ᱾ ᱱᱤᱭᱟᱹ ᱜᱮ ᱱᱮᱦᱚᱨ ᱛᱟᱦᱮᱱ ᱠᱟᱱᱟ᱾